ᱦᱟᱭ, ᱜᱩᱰ ᱢᱚᱨᱱᱤᱝ ᱡᱚᱛᱚ ᱠᱚ᱾ ᱚᱨ ᱡᱚᱭᱯᱩᱨ ᱠᱷᱚᱡ ᱟᱞᱮᱭᱟᱜ ᱯᱮᱦᱞᱤ ᱥᱩᱵᱦᱟ ᱛᱮᱦᱮᱧ ᱫᱚ᱾ ᱟᱨ ᱟᱥᱟᱭᱟᱹᱧ ᱵᱮᱥ ᱜᱮᱭᱟᱯᱮ ᱟᱯᱮ ᱦᱚᱸ, ᱟᱨ ᱟᱞᱮ ᱦᱚᱸᱞᱮ ᱢᱟᱥᱛ ᱜᱮᱭᱟ ᱯᱩᱨᱟᱹ, ᱯᱩᱨᱟᱹ ᱮᱠᱫᱚᱢ᱾ ᱛᱮᱦᱮᱧ ᱫᱚᱞᱮ ᱡᱟᱹᱯᱤᱫ ᱠᱮᱫᱟ ᱦᱚᱞᱟ ᱥᱮᱛᱟᱜ ᱠᱷᱚᱱ, ᱫᱩᱢᱠᱟ ᱠᱷᱚᱡ ᱨᱟᱸᱪᱤ, ᱯᱷᱤᱨ ᱨᱟᱸᱪᱤ ᱠᱷᱚᱡ ᱫᱤᱞᱞᱤ, ᱫᱤᱞᱞᱤ ᱠᱷᱚᱡ ᱡᱚᱭᱯᱩᱨ, ᱴᱨᱟᱵᱷᱮᱞ ᱴᱨᱟᱵᱷᱮᱞ ᱛᱮ ᱯᱩᱨᱟᱹ ᱞᱮ ᱞᱟᱸᱜᱟᱣ ᱟᱠᱟᱱ ᱛᱟᱦᱮᱱᱟ᱾ ᱛᱚ ᱛᱮᱦᱮᱧ ᱫᱚ ᱮᱠᱫᱚᱢ ᱢᱚᱡᱽ ᱛᱮ ᱡᱟᱹᱯᱤᱫ ᱦᱩᱭᱱᱟ᱾ ᱦᱮᱸ, ᱫᱤᱫᱤ ᱫᱚ ᱵᱮᱨᱮᱫ ᱮᱱᱟ ᱟᱨᱦᱚᱸᱭ ᱡᱟᱹᱯᱤᱫ ᱨᱩᱣᱟᱹᱲ ᱠᱟᱜ᱾ ᱵᱟᱹᱵᱩ ᱟᱫᱚ ᱦᱟᱹᱱᱤ ᱪᱟᱹᱞᱩ ᱟᱠᱟᱱ ᱛᱟᱭᱟ᱾ ᱵᱟᱹᱵᱩ, ᱦᱟᱹᱱᱤ ᱩᱠᱩ ᱩᱠᱩ ᱛᱮ ᱯᱷᱳᱱ ᱮ ᱧᱮᱞ ᱠᱟᱫᱟ ᱩᱠᱩ ᱠᱟᱛᱮ᱾ ᱟᱨ ᱦᱟᱹᱱᱤ ᱦᱟᱱᱛᱮ ᱨᱮ ᱵᱟᱹᱵᱩ ᱟᱡ ᱯᱟᱯᱟ ᱢᱮᱱᱟᱭᱟ, ᱩᱱᱤ ᱦᱚᱸ ᱜᱤᱫᱽᱨᱟᱹ ᱞᱮᱠᱟ ᱯᱷᱳᱱ ᱜᱮ ᱧᱮᱞᱮᱫ ᱠᱟᱱ ᱛᱟᱞᱮᱭᱟ᱾ ᱦᱟᱹᱱᱤ ᱥᱮᱛᱟᱜ ᱠᱷᱚᱱ ᱯᱷᱳᱱ ᱨᱮᱭᱟᱜ ᱠᱟᱣ ᱠᱟᱣ ᱜᱮ ᱟᱸᱡᱚᱢᱚᱜ ᱠᱟᱱᱟ᱾ ᱟᱨ ᱩᱱᱤ ᱫᱚ ᱚᱛ ᱨᱮᱞᱮ ᱜᱤᱛᱤᱡ ᱟᱠᱟᱫᱮᱭᱟ, ᱮᱠᱥᱴᱨᱟ ᱵᱮᱰ ᱦᱟᱛᱟᱣ ᱠᱟᱛᱮ ᱵᱟᱞᱮ, ᱮᱠᱫᱚᱢ ᱥᱟᱦᱚᱵ ᱠᱚᱜ ᱜᱮᱭᱟᱞᱮ᱾ ᱟᱫᱚ ᱱᱚᱣᱟ ᱨᱮ ᱛᱷᱚᱲᱟ ᱠᱚᱱᱡᱮᱥᱴᱮᱰ, ᱟᱫᱚ ᱚᱱᱟᱛᱮ ᱮᱠᱥᱴᱨᱟ ᱵᱮᱰ ᱞᱮ ᱦᱟᱛᱟᱣ ᱠᱟᱫᱟ᱾ ᱟᱨ ᱛᱤᱦᱤᱧ ᱦᱚᱞᱟ ᱢᱟ ᱪᱮᱫ ᱦᱚᱸ ᱩᱱᱟᱹᱜ ᱵᱟᱞᱮ ᱧᱮᱞ ᱫᱟᱲᱮᱭᱟᱫᱟ᱾ ᱦᱳᱴᱮᱞ ᱪᱮᱠ ᱤᱱ, ᱤᱱᱠᱟ ᱤᱱᱠᱟ ᱛᱮᱜᱮ ᱡᱚᱢ ᱵᱟᱲᱟᱭ ᱛᱮᱜᱮ ᱯᱩᱨᱟᱹ ᱫᱤᱱ ᱵᱤᱛᱟᱹᱣᱱᱟ᱾ ᱡᱚ ᱢᱮᱱ ᱢᱮᱱ ᱮᱴᱨᱟᱠᱥᱚᱱ ᱠᱟᱱᱟ ᱡᱚᱭᱯᱩᱨ ᱨᱮᱭᱟᱜ, ᱛᱚ ᱚᱱᱟᱜᱮ ᱛᱤᱦᱤᱧ ᱞᱮ ᱫᱟᱬᱟᱭᱟ᱾ ᱟᱨ ᱠᱤᱭᱩᱸᱠᱤ ᱛᱤᱦᱤᱧ ᱵᱷᱳᱨ ᱜᱮ ᱡᱚᱭᱯᱩᱨ ᱨᱮ ᱟᱞᱮᱭᱟᱜ ᱥᱴᱮ ᱦᱮᱱᱟᱜᱼᱟ, ᱟᱨᱦᱚᱸ ᱜᱟᱯᱟ ᱫᱚ ᱪᱟᱞᱟᱜ ᱦᱩᱭᱩᱜᱼᱟ ᱮᱴᱟᱜ ᱡᱟᱭᱜᱟ ᱥᱮᱫ᱾ ᱛᱚ ᱚᱱᱟᱛᱮ ᱱᱤᱛᱚᱜ ᱫᱚ ᱡᱚᱞᱫᱤ ᱡᱚᱞᱫᱤ ᱨᱮᱰᱤ ᱦᱩᱭᱩᱜᱼᱟ ᱟᱨ ᱩᱰᱩᱠᱚᱜ ᱦᱩᱭᱩᱜᱼᱟ᱾ 9 ᱵᱟᱡᱮ, ᱱᱤᱛᱚᱜ ᱦᱩᱭᱩᱜ ᱠᱟᱱᱟ 7 ᱵᱟᱡᱮ ᱟᱨ 2 ᱜᱷᱚᱱᱴᱟ ᱦᱮᱱᱟᱜᱼᱟ᱾ 9 ᱵᱟᱡᱮ ᱢᱮᱛᱟᱣ ᱠᱟᱫ ᱞᱮᱭᱟ ᱰᱨᱟᱭᱵᱷᱟᱨ ᱦᱤᱡᱩᱜ ᱟᱹᱧ, ᱛᱚ ᱤᱱᱟᱹ ᱦᱟᱹᱵᱤᱡ ᱛᱮ ᱨᱮᱰᱤ ᱛᱟᱦᱮᱱ ᱦᱩᱭᱩᱜ ᱛᱟᱞᱮᱭᱟ᱾ ᱛᱚ ᱛᱟᱦᱮᱱ ᱯᱮ ᱛᱮᱦᱮᱧᱟᱜ ᱵᱷᱤᱰᱤᱭᱳ ᱨᱮ ᱯᱩᱨᱟᱹ, ᱚᱠᱟ ᱠᱚᱞᱮ ᱧᱮᱞᱮᱫ ᱠᱟᱱᱟ ᱟᱯᱮ ᱦᱚᱸ ᱧᱮᱞ ᱛᱟᱵᱚᱱ ᱯᱮ᱾ ᱟᱭ ᱦᱳᱯ ᱵᱷᱤᱰᱤᱭᱳ ᱯᱮ ᱠᱩᱥᱤᱭᱟᱜᱼᱟ᱾ ᱛᱚ ᱪᱚᱞᱚ ᱟᱞᱮ ᱫᱚᱞᱮ ᱨᱮᱰᱤ ᱞᱮᱱ ᱜᱮ᱾ ᱟᱨ ᱱᱚᱜᱼᱚᱭ ᱱᱤᱛᱚᱜ ᱫᱚᱞᱮ ᱩᱰᱩᱠ ᱮᱱᱟ ᱱᱚᱰᱮ ᱫᱚ ᱥᱟᱭᱤᱴ ᱥᱤᱱ ᱞᱟᱹᱜᱤᱫ ᱯᱩᱨᱟᱹ ᱮᱠᱫᱚᱢ ᱱᱟᱥᱛᱟ ᱴᱷᱤᱠ ᱠᱟᱛᱮ᱾ ᱟᱨ ᱵᱟᱹᱵᱩ ᱫᱚ ᱚᱠᱟᱨᱮ ᱜᱟᱭᱟᱵ ᱠᱟᱱ ᱛᱤᱧ ᱫᱚ ᱵᱟᱹᱵᱩ? सो गया है क्या? ᱟᱨ ᱱᱤᱛ ᱛᱟᱭᱱᱚᱢ ᱨᱮ ᱟᱡ ᱯᱟᱯᱟ ᱛᱟᱹᱠᱤᱱ ᱫᱚᱞᱮ ᱫᱩᱲᱩᱵ ᱠᱟᱱᱟ᱾ ᱱᱤᱛᱚᱜ ᱫᱚ ᱦᱮᱱᱟᱜ ᱞᱮᱭᱟ ᱮᱞᱵᱟᱨᱴ ᱦᱚᱞ ᱢᱤᱭᱩᱡᱤᱭᱟᱢ ᱨᱮ, ᱟᱨ ᱱᱚᱣᱟ ᱨᱮᱭᱟᱜ ᱧᱩᱛᱩᱢ ᱫᱚ ᱣᱮᱞᱥ ᱨᱮᱱ ᱨᱟᱡᱽᱠᱩᱢᱟᱨ ᱮᱞᱵᱟᱨᱴ ᱮᱰᱣᱟᱨᱰ ᱧᱩᱛᱩᱢ ᱨᱮᱠᱚ ᱫᱚᱦᱚ ᱟᱠᱟᱫᱟ᱾ ᱟᱨ ᱱᱚᱜᱼᱚᱭ ᱵᱟᱨᱦᱮ ᱠᱷᱚᱱ ᱛᱤᱱᱟᱹᱜ ᱥᱟᱱᱫᱟᱨ ᱧᱮᱞᱚᱜ ᱠᱟᱱᱟ ᱱᱚᱣᱟ ᱵᱤᱞᱰᱤᱝ᱾ ᱛᱚ ᱪᱚᱞᱚ ᱵᱷᱤᱛᱨᱤ ᱥᱮᱫ ᱦᱚᱸᱵᱚᱱ ᱧᱮᱞᱟ, ᱟᱨ ᱵᱷᱤᱛᱨᱤ ᱨᱮᱦᱚᱸ ᱱᱚᱜᱼᱚᱭ ᱟᱹᱰᱤ ᱱᱟᱯᱟᱭ ᱱᱟᱯᱟᱭ ᱡᱤᱱᱤᱥ ᱠᱚ ᱡᱚᱜᱟᱣ ᱫᱚᱦᱚ ᱟᱠᱟᱫᱟ᱾ मम्मी, देखो तलवार। हाँ। ᱪᱮᱫ ᱵᱮᱱ ᱧᱮᱞᱮᱫ ᱠᱟᱱᱟ ᱚᱱᱟ ᱜᱚᱨ ᱛᱮ? ᱟᱵᱚ᱾ ᱱᱚᱣᱟ ᱢᱤᱭᱩᱡᱤᱭᱟᱢ ᱨᱮᱫᱚ ᱨᱚᱭᱮᱞ ᱯᱷᱮᱢᱤᱞᱤ ᱨᱮᱭᱟᱜ ᱡᱚᱛᱚ ᱥᱟᱢᱟᱱ, ᱨᱟᱡᱟᱣᱟᱜ ᱪᱤᱛᱨᱚ, ᱯᱮᱱᱴᱤᱝ, ᱢᱩᱨᱛᱤᱭᱟ, ᱟᱵᱷᱩᱥᱚᱱ, ᱛᱟᱞᱣᱟᱨ, ᱚᱱᱟ ᱠᱚ ᱡᱚᱜᱟᱣ ᱫᱚᱦᱚ ᱟᱠᱟᱫᱼᱟ᱾ ᱪᱤᱞᱤ ᱠᱟᱱᱟ? ᱨᱟᱡᱟ ᱠᱟᱱᱟ ᱠᱚ ᱥᱮ ᱦᱟᱝ? ᱟᱨ ᱱᱩᱭ ᱫᱚ ᱠᱟᱱᱟᱭ 2400 ᱥᱟᱞ ᱯᱩᱨᱟᱱᱟ ᱢᱤᱥᱨᱚ ᱫᱮᱥ ᱨᱮᱱ ᱢᱟᱢᱢᱤ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱴᱩᱴᱩ᱾ ᱱᱚᱣᱟ ᱦᱚᱸ ᱱᱚᱰᱮ ᱠᱚ ᱡᱚᱜᱟᱣ ᱫᱚᱦᱚ᱾ ᱱᱤᱛᱚᱜ ᱫᱚᱞᱮ ᱦᱮᱡ ᱟᱠᱟᱱᱟ ᱦᱟᱣᱟ ᱢᱟᱦᱟᱞ ᱛᱮ, ᱟᱨ ᱮᱱᱴᱨᱮᱱᱥ ᱥᱟᱶᱛᱮ ᱱᱚᱜᱼᱚᱭ ᱟᱹᱰᱤ ᱢᱟᱨᱟᱝ ᱯᱷᱟᱣᱩᱱᱴᱮᱱ᱾ ᱟᱨ ᱱᱚᱣᱟ ᱫᱚ ᱫᱩᱱᱤᱭᱟᱹ ᱨᱮᱭᱟᱜ ᱵᱤᱱᱟᱹ ᱱᱩᱭ ᱛᱮ ᱵᱮᱱᱟᱣ ᱟᱠᱟᱱ ᱥᱚᱵᱥᱮ ᱩᱸᱪᱤ ᱵᱤᱞᱰᱤᱝ᱾ अब ये वाला खोल के देखो, बंद करो। ᱚᱱᱮ ᱯᱟᱯᱟ ᱠᱟᱹᱴᱤᱡ ᱠᱟᱹᱴᱤᱡ ᱠᱷᱤᱲᱠᱤ, ᱚᱱᱟ ᱠᱷᱚᱡ ᱨᱟᱱᱤ ᱠᱚ ᱩᱭᱩᱝ ᱮᱫ ᱛᱟᱦᱮᱱᱟ᱾ ᱦᱮᱸ᱾ ᱞᱟᱸᱜᱟᱭᱱᱟᱹᱧ᱾ ᱟᱨ ᱱᱤᱛᱚᱜ ᱫᱚ ᱦᱮᱱᱟᱜ ᱞᱮᱭᱟ ᱦᱟᱣᱟ ᱢᱟᱦᱟᱞ ᱨᱮᱭᱟᱜ ᱡᱚᱛᱚ ᱠᱷᱚᱡ ᱴᱚᱯ ᱯᱷᱞᱳᱨ ᱨᱮ᱾ ᱟᱨ ᱱᱚᱸᱰᱮ ᱠᱷᱚᱡ ᱪᱚᱴ ᱨᱮᱭᱟᱜ ᱵᱷᱤᱭᱩ ᱪᱮᱫ ᱞᱮᱠᱟ? ᱟᱵᱚ ᱣᱟᱞᱟ ᱦᱮ ᱱᱟᱦᱟᱨᱜᱚᱲ ᱯᱷᱳᱨᱴ ᱱᱟ ᱠᱭᱟ? ᱱᱟᱦᱟᱨᱜᱚᱲ ᱯᱷᱳᱨᱴ ᱦᱟᱱᱮ, ᱦᱟᱱᱮ᱾ ᱦᱟᱱᱮ ᱵᱟᱵᱩᱭ ᱟᱹᱭᱩᱨ ᱯᱷᱮᱰ ᱞᱮᱭᱟ ᱱᱤᱛᱚᱜ ᱫᱚ᱾ ᱯᱷᱮᱰᱚᱜ ᱠᱟᱱᱟᱞᱮ ᱦᱟᱣᱟ ᱢᱟᱦᱟᱞ ᱨᱮᱭᱟᱜ ᱴᱚᱯ ᱯᱷᱞᱳᱨ ᱠᱷᱚᱡ᱾ ᱟᱨ ᱤᱱᱟᱹᱜ ᱠᱟᱹᱴᱤᱡ ᱠᱟᱹᱴᱤᱡ ᱩᱥᱩᱞ ᱩᱥᱩᱞ ᱥᱤᱲᱦᱤ ᱛᱟᱦᱮᱸ ᱠᱟᱱᱟ ᱥᱮ, ᱟᱫᱚ ᱚᱱᱟ ᱜᱮᱞᱮ ᱜᱟᱞᱢᱟᱨᱟᱜ ᱠᱟᱱᱟ ᱪᱤᱠᱟ ᱠᱚ ᱫᱮᱡᱚᱜ ᱯᱷᱮᱰᱚᱜ ᱠᱟᱱ ᱛᱟᱦᱮᱱᱟ ᱩᱱ ᱚᱠᱛᱮ ᱨᱟᱡᱟ ᱨᱟᱱᱤ ᱠᱚ᱾ ᱟᱨ ᱱᱚᱣᱟ ᱫᱚ ᱵᱟᱦᱨᱮ ᱠᱷᱚᱡ ᱦᱟᱣᱟ ᱢᱟᱦᱟᱞ ᱨᱮᱭᱟᱜ ᱵᱷᱤᱭᱩ, ᱟᱨ ᱱᱚᱣᱟ ᱫᱚ ᱟᱹᱭᱩᱵ ᱨᱮᱭᱟᱜ᱾ देखने का चीज है, इसी को देखने। ᱱᱚᱣᱟ ᱫᱚ ᱠᱟᱱᱟ ᱡᱚᱱᱛᱚᱨ ᱢᱚᱱᱛᱚᱨ, ᱟᱨ ᱱᱚᱰᱮ ᱵᱮᱱᱟᱣ ᱟᱠᱟᱱ ᱡᱚᱛᱚ ᱤᱱᱥᱴᱨᱩᱢᱮᱱᱴ ᱫᱚ ᱴᱟᱭᱤᱢ ᱱᱚᱴ ᱞᱟᱹᱜᱤᱫ ᱠᱚ ᱵᱮᱱᱟᱣ ᱞᱮᱫᱟ, ᱯᱩᱨᱟᱹ ᱜᱮᱞᱟᱠᱥᱤ ᱨᱮᱭᱟᱜ ᱴᱟᱭᱤᱢ ᱱᱚᱴ ᱞᱟᱹᱜᱤᱫ᱾ ᱟᱨ ᱦᱳᱭ, ᱥᱟᱢᱱᱮ ᱨᱮ ᱡᱚ ᱜᱷᱟᱹᱲᱤ ᱧᱮᱞᱚᱜ ᱠᱟᱱᱟ, ᱱᱚᱣᱟ ᱱᱤᱛᱚᱜ ᱦᱚᱸ ᱮᱠᱫᱚᱢ ᱮᱠᱡᱮᱠᱴ ᱴᱟᱭᱤᱢ ᱮ ᱮᱢᱮᱫ ᱠᱟᱱᱟ᱾ ᱟᱞᱮᱭᱟᱜ ᱜᱷᱟᱹᱲᱤ ᱛᱩᱞᱩᱡ ᱢᱤᱞᱟᱹᱜ ᱠᱟᱱ ᱛᱟᱦᱮᱸ ᱱᱚᱣᱟ ᱨᱮᱭᱟᱜ ᱴᱟᱭᱤᱢ᱾ ᱟᱨ ᱱᱚᱸᱰᱮ ᱚᱱᱠᱟᱱ ᱚᱱᱠᱟᱱ ᱤᱱᱥᱴᱨᱩᱢᱮᱱᱴ ᱦᱮᱱᱟᱜᱼᱟ ᱠᱤ ᱵᱤᱱᱟᱹ ᱜᱟᱭᱤᱰ ᱛᱮᱫᱚ ᱵᱟᱢ ᱵᱩᱡᱷᱟᱹᱣ ᱫᱟᱲᱮᱭᱟᱜᱼᱟ ᱪᱮᱫ ᱠᱟᱱᱟ ᱵᱟᱝ ᱠᱟᱱᱟ᱾ ᱟᱨ ᱟᱞᱮ ᱢᱟ ᱜᱟᱭᱤᱰ ᱵᱟᱞᱮ ᱦᱟᱛᱟᱣ ᱞᱮᱫᱮᱭᱟ, ᱛᱚ ᱟᱹᱰᱤ ᱢᱩᱥᱠᱤᱞ, ᱵᱟᱞᱮ ᱵᱩᱡᱷᱟᱹᱣ ᱫᱟᱲᱮᱭᱟᱜ ᱠᱟᱱ ᱛᱟᱦᱮᱸᱫ ᱪᱮᱫ ᱦᱚᱸ᱾ ᱟᱨ ᱟᱹᱰᱤ ᱥᱤᱛᱩᱝ ᱠᱟᱱ ᱛᱟᱦᱮᱱᱟ, ᱮᱠᱫᱚᱢ ᱛᱤᱠᱤᱱ ᱚᱠᱛᱮ ᱚᱸᱰᱮ ᱥᱮᱱ ᱦᱩᱭ ᱞᱮᱱᱟ ᱥᱮ, ᱟᱫᱚ ᱵᱟᱹᱵᱩ ᱦᱚᱸ ᱯᱩᱨᱟᱹ ᱟᱹᱲᱤᱥᱚᱜ ᱠᱟᱱ ᱛᱟᱦᱮᱸᱫ᱾ ᱛᱚ ᱟᱞᱮ ᱫᱚ ᱚᱱᱛᱮ ᱨᱮᱞᱮ ᱧᱮᱞ ᱜᱚᱫ ᱠᱮᱫᱟ ᱩᱥᱟᱹᱨᱟ, ᱯᱩᱨᱟᱹ ᱵᱟᱞᱮ ᱧᱮᱞ ᱞᱮᱫᱟ, ᱟᱞᱮ ᱡᱤᱨᱟᱹᱣ ᱠᱟᱱ ᱛᱟᱦᱮᱱᱟ᱾ ᱱᱤᱛᱚᱜ ᱫᱚᱞᱮ ᱪᱟᱞᱟᱜ ᱠᱟᱱᱟ ᱱᱟᱦᱟᱨᱜᱚᱲ ᱯᱷᱳᱨᱴ ᱛᱮ, ᱟᱨ ᱱᱚᱣᱟ ᱨᱳᱰ ᱦᱟᱱᱟ ᱵᱟᱱᱟᱨ ᱱᱟᱠᱷᱟ ᱫᱚ ᱜᱟᱵᱞᱟ ᱫᱟᱨᱮ ᱠᱟᱱᱟ᱾ ᱱᱚᱛᱮ ᱡᱟᱹᱥᱛᱤ ᱜᱟᱵᱞᱟ ᱫᱟᱨᱮ ᱜᱮ ᱢᱮᱱᱟᱜᱼᱟ᱾ ᱟᱨ ᱱᱚᱰᱮ ᱤᱱᱟᱹ ᱢᱟᱨᱟᱝ ᱦᱮᱱᱟᱜ ᱠᱚᱣᱟ ᱥᱮ, ᱞᱮᱠᱤᱱ ᱵᱷᱤᱰᱤᱭᱳ ᱨᱮᱜᱮ ᱵᱟᱹᱧ ᱠᱮᱯᱪᱟᱨ ᱫᱟᱲᱮᱭᱟᱠᱚᱣᱟ᱾ ᱤᱧ ᱱᱟᱥᱮᱱᱟᱜ ᱤᱧ ᱧᱮᱞ ᱞᱮᱠᱚ ᱱᱚᱛᱮ ᱠᱚ ᱫᱟᱹᱲ ᱜᱚᱫ ᱮᱫ ᱠᱟᱱ ᱛᱟᱦᱮᱱᱟ᱾ ᱟᱨ ᱱᱤᱛᱚᱜ ᱫᱚᱞᱮ ᱦᱮᱡ ᱟᱠᱟᱱᱟ ᱱᱟᱦᱟᱨᱜᱚᱲ ᱯᱷᱳᱨᱴ, ᱟᱨ ᱱᱚᱰᱮ ᱱᱟᱦᱟᱨᱜᱚᱲ ᱯᱷᱳᱨᱴ ᱨᱮᱱᱟᱜ ᱵᱷᱮᱠᱥ ᱢᱤᱭᱩᱡᱤᱭᱟᱢ ᱟᱨ ᱥᱤᱥ ᱢᱟᱦᱟᱞ ᱧᱮᱞ ᱞᱮ ᱪᱟᱞᱟᱜ ᱠᱟᱱᱟ᱾ ᱛᱚ ᱚᱱᱮ ᱡᱟᱸᱜᱟ ᱨᱮ ᱚᱱᱮ ᱚᱱᱟ ᱠᱚ ᱦᱚᱨᱚᱜ ᱦᱚᱪᱚ ᱠᱟᱱᱟ, ᱦᱟᱱᱮ ᱵᱟᱹᱵᱩ ᱟᱨ ᱵᱟᱵᱟᱭ ᱦᱚᱨᱚᱜ ᱠᱟᱱᱟ ᱯᱞᱟᱥᱴᱤᱠ, ᱵᱟᱠᱷᱟᱡ ᱢᱟᱹᱭᱞᱟᱹᱜᱼᱟ ᱥᱮ, ᱚᱱᱟ ᱤᱭᱟᱹᱛᱮ᱾ ᱟᱨ ᱵᱷᱤᱛᱨᱤ ᱨᱮ ᱯᱷᱳᱴᱳᱜᱨᱟᱯᱷᱤ ᱮᱞᱟᱣ ᱵᱟᱹᱱᱩᱜᱼᱟ, ᱛᱚ ᱵᱟᱝ ᱯᱷᱳᱴᱳ ᱦᱩᱭᱩᱜᱼᱟ ᱵᱷᱤᱛᱨᱤ ᱫᱚ ᱦᱟᱸᱜ᱾ ᱟᱨ ᱤᱱᱟᱹ ᱵᱟᱫ ᱫᱚ ᱯᱷᱳᱨᱴ ᱥᱮᱫ ᱧᱮᱞ ᱵᱚ ᱪᱟᱞᱟᱜᱼᱟ ᱥᱮ ᱵᱟᱵᱟ? हाँ, अभी वही देखेंगे, वो वाला शीश महल, हाँ। और शेर भी। हाँ, हाँ, वहाँ शेर भी दिखेगा। ᱟᱨ ᱱᱤᱛᱚᱜ ᱫᱚᱞᱮ ᱫᱩᱲᱩᱵ ᱡᱤᱨᱟᱹᱣ ᱠᱟᱱᱟ ᱚᱱᱟ ᱣᱮᱠᱥ ᱢᱤᱭᱩᱡᱤᱭᱟᱢ ᱧᱮᱞ ᱠᱟᱛᱮ᱾ ᱪᱮᱫ ᱞᱮᱠᱟ ᱵᱤᱴᱴᱩ ᱣᱮᱠᱥ ᱢᱤᱭᱩᱡᱤᱭᱟᱢ? ᱟᱹᱰᱤ ᱢᱚᱡᱽ᱾ ᱦᱮᱸ ᱛᱚ, ᱰᱳᱨᱮᱢᱚᱱ ᱥᱮ ᱢᱤᱞᱮ, ᱰᱳᱨᱮᱢᱚᱱ᱾ ᱰᱳᱨᱮᱢᱚᱱ ᱥᱮ ᱞᱮ ᱧᱟᱯᱟᱢ ᱱᱟ ᱵᱟᱹᱵᱩ᱾ ᱢᱤᱭᱩᱡᱤᱭᱟᱢ ᱟᱨ ᱥᱤᱥ ᱢᱟᱦᱟᱞ ᱨᱮᱫᱚ ᱯᱷᱳᱴᱳᱜᱨᱟᱯᱷᱤ ᱮᱞᱟᱣ ᱵᱟᱹᱱᱩᱜᱼᱟ᱾ ᱛᱚ ᱯᱷᱳᱴᱳ ᱠᱟᱱᱟᱞᱮ ᱩᱱᱠᱩᱣᱟᱜ ᱛᱮᱜᱮ ᱦᱟᱸᱜ, ᱛᱚ ᱚᱱᱟ ᱯᱷᱳᱴᱳ ᱜᱮ ᱱᱚᱣᱟ ᱨᱮᱧ ᱰᱟᱞᱟᱣ ᱠᱟᱜᱼᱟ ᱦᱟᱸᱜ, ᱧᱮᱞ ᱛᱟᱵᱚᱱ ᱯᱮ, ᱟᱹᱰᱤ ᱯᱟᱠᱟ ᱜᱮ ᱛᱟᱦᱮᱸ ᱠᱟᱱᱟ ᱥᱮ᱾ ᱟᱨ ᱵᱟᱹᱵᱩ ᱫᱷᱳᱱᱤ ᱛᱩᱞᱩᱡ ᱯᱷᱳᱴᱳ ᱠᱷᱤᱪᱟᱹᱣ ᱠᱮᱫᱟ᱾ ᱟᱹᱰᱤ ᱫᱷᱳᱱᱤᱭᱟᱜ ᱦᱚᱸ ᱛᱟᱦᱮᱸ ᱠᱟᱱᱟ᱾ और मैं ना, मैं और खिंचाया था मेसी से, मेसी। मेसी के साथ ना, अच्छा, हाँ। ᱤᱧ ᱢᱟ ᱠᱟᱡᱟᱠ ᱤᱧ ᱟᱸᱜᱚᱵ ᱮᱫ ᱠᱟᱱ, ᱫᱩᱫᱩᱲᱩᱢ ᱫᱤᱧ ᱠᱟᱱ ᱵᱟᱝ ᱫᱚ ᱪᱮᱫ? ᱪᱤᱠᱟᱹᱛᱮ ᱵᱤᱴᱩ ᱵᱟᱝ ᱡᱟᱹᱯᱤᱫ ᱞᱮᱱᱟ ᱤᱧ ᱫᱚ? ᱚᱱᱟ ᱜᱮᱛᱚ ᱵᱤᱴᱩ ᱫᱚ ᱜᱟᱹᱰᱤ ᱨᱮ ᱡᱟᱹᱯᱤᱫ ᱢᱮ, ᱜᱟᱹᱰᱤ᱾ ᱛᱚ ᱦᱟᱸᱜ ᱟᱢᱮᱨ ᱯᱷᱳᱨᱴ ᱵᱚ ᱪᱟᱞᱟᱜ᱾ हमको जगह देना, आमेर फोर्ट जाएंगे। ᱪᱚᱞᱚ᱾ ᱟᱨ ᱱᱤᱛᱚᱜ ᱫᱚ ᱱᱚᱣᱟ ᱱᱟᱦᱟᱨᱜᱚᱲ ᱯᱷᱳᱨᱴ ᱧᱮᱞ ᱦᱩᱭᱩᱜ ᱠᱟᱱᱟ᱾ ᱥᱤᱥ ᱢᱟᱦᱟᱞ ᱞᱮ ᱧᱮᱞ ᱠᱮᱫᱟ᱾ ᱯᱟᱯᱟ, ᱪᱮᱫ ᱞᱮᱠᱟᱢ ᱟᱹᱭᱠᱟᱹᱣ ᱠᱮᱫᱟ ᱥᱤᱥ ᱢᱟᱦᱟᱞ? ᱟᱹᱰᱤ ᱢᱚᱡᱽ᱾ ᱛᱚ ᱟᱹᱰᱤ ᱯᱟᱠᱟ ᱯᱩᱨᱟᱹ ᱠᱟᱸᱪ ᱨᱮᱭᱟᱜ ᱢᱟᱦᱟᱞ ᱠᱚ ᱵᱮᱱᱟᱣ ᱟᱠᱟᱫ ᱛᱟᱦᱮᱱᱟ, ᱧᱮᱞ ᱦᱩᱭᱱᱟ, ᱢᱮᱱᱠᱷᱟᱱ ᱚᱸᱰᱮ ᱫᱚ ᱯᱷᱳᱴᱳᱜᱨᱟᱯᱷᱤ ᱵᱟᱝ ᱛᱟᱦᱮᱸ ᱠᱟᱱᱟ ᱮᱞᱟᱣ, ᱛᱚ ᱚᱱᱟ ᱫᱚ ᱵᱟᱞᱮ ᱩᱫᱩᱜ ᱫᱟᱲᱮᱭᱟᱜ ᱠᱟᱱᱟ᱾ ᱟᱨ ᱱᱤᱛᱚᱜ ᱫᱚ ᱱᱚᱣᱟ ᱯᱷᱳᱨᱴ ᱧᱮᱞ ᱦᱩᱭᱩᱜ ᱠᱟᱱᱟ, ᱱᱩᱠᱩ ᱟᱭᱢᱟ ᱰᱷᱮᱨ ᱵᱟᱱᱫᱟᱨ᱾ ᱟᱨ ᱱᱚᱰᱮ ᱥᱮ ᱩᱱᱟᱹᱜ ᱦᱟᱹᱲᱩ ᱦᱮᱱᱟᱜ ᱠᱚᱣᱟ, ᱟᱨ ᱤᱧ ᱢᱟ ᱰᱚᱨᱯᱚᱠ ᱨᱮᱱ ᱮᱠ ᱱᱚᱢᱵᱚᱨ᱾ ᱚᱱᱟ ᱠᱮᱢᱮᱨᱟ ᱥᱟᱵ ᱠᱟᱛᱮ ᱵᱚᱛᱚᱨᱚᱜ ᱠᱟᱱᱟ, ᱡᱚᱢᱟᱜ ᱦᱮᱱᱟᱜ ᱞᱮᱠᱟ ᱤᱧ ᱴᱷᱮᱡ᱾ ᱦᱟᱹᱱᱤ ᱛᱚᱨᱟ ᱱᱤ ᱫᱚᱱ ᱵᱟᱲᱟᱭᱮᱫ ᱠᱟᱱᱟ᱾ ᱟᱨ ᱱᱚᱰᱮ ᱠᱷᱚᱡ ᱧᱮᱞᱚᱜᱼᱟ ᱯᱩᱨᱟᱹ ᱡᱚᱭᱯᱩᱨ ᱥᱤᱴᱤ, ᱛᱚ ᱚᱱᱟᱜᱮ ᱧᱮᱞ ᱦᱩᱭᱩᱜᱼᱟ ᱦᱟᱱᱮ ᱦᱟᱱᱛᱮ ᱠᱷᱚᱡ᱾ ᱪᱚᱞᱚ᱾ ᱪᱚᱞᱚ᱾ ᱦᱳᱭ, ᱚᱱᱟ ᱠᱷᱚᱡ ᱛᱤᱱᱟᱹᱜ ᱯᱟᱠᱟ ᱧᱮᱞᱚᱜ ᱠᱟᱱᱟ, ᱧᱮᱞ ᱢᱮ᱾ ᱱᱤᱛᱚᱜ ᱫᱚᱞᱮ ᱨᱟᱠᱟᱵ ᱟᱠᱟᱱᱟ ᱱᱚᱣᱟ ᱱᱟᱦᱟᱨᱜᱚᱲ ᱯᱷᱳᱨᱴ ᱨᱮᱭᱟᱜ ᱡᱚᱛᱚ ᱠᱷᱚᱡ ᱪᱮᱛᱟᱱ ᱩᱛᱟᱹᱨ ᱨᱮ, ᱪᱷᱟᱛ ᱨᱮ᱾ ᱟᱨ ᱱᱚᱣᱟ ᱵᱷᱤᱭᱩ ᱤᱱᱟᱹᱜ ᱠᱷᱩᱵᱥᱩᱨᱚᱛ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱟᱯᱮ ᱦᱚᱸ᱾ ᱟᱨ ᱱᱚᱸᱰᱮ ᱨᱟᱠᱟᱵᱚᱜ ᱨᱮ ᱡᱮ ᱚᱠᱟ ᱟᱞᱮ ᱞᱟᱸᱜᱟ ᱞᱮ ᱵᱩᱡᱷᱟᱹᱣ ᱠᱮᱫᱟ ᱵᱟᱝ, ᱱᱚᱣᱟ ᱨᱟᱠᱟᱵ ᱠᱟᱛᱮ ᱡᱚᱛᱚ ᱚᱱᱟ ᱫᱚ ᱪᱟᱵᱟᱭᱮᱱᱟ ᱱᱚᱣᱟ ᱵᱷᱤᱭᱩ ᱧᱮᱞ ᱛᱮ᱾ ᱚᱱᱟ ᱱᱟᱦᱟᱨᱜᱚᱲ ᱯᱷᱳᱨᱴ ᱨᱮᱭᱟᱜ ᱱᱤᱭᱟᱹ ᱠᱷᱟᱥᱤᱭᱟᱛ ᱠᱟᱱᱟ ᱡᱮ ᱵᱚᱞᱮ ᱱᱚᱸᱰᱮ ᱠᱷᱚᱱ ᱯᱩᱨᱟᱹ ᱡᱚᱭᱯᱩᱨ ᱥᱤᱴᱤ ᱧᱮᱞᱚᱜᱼᱟ᱾ ᱛᱚ ᱪᱚᱞᱚ, ᱯᱩᱨᱟᱹ ᱚᱠᱟ ᱞᱮᱠᱟ ᱥᱩᱜᱩᱡ ᱵᱩᱜᱩᱡ ᱚᱲᱟᱜ ᱧᱮᱞᱚᱜ ᱠᱟᱱᱟ ᱵᱟᱵᱟ᱾ ᱜᱚᱴᱟ दोनों तरफ दिख रहा है। लेक है, समर के पर्पज से बनाया गया है। ये बीच में पेड़ देख रहे हैं ना, ये वाला? हाँ। यहाँ पे किसी टाइम पे सेफ्रॉन का वो लगाया था गार्डन, ताकि समर में हवा चलेगी तो हवा सुगंध। वो चलती है, गर्म गर्म हवा होती है। हाँ। तो गर्म हवा पानी के साथ में मिक्स होकर के ठंडी हो जाएगी, सेफ्रॉन के साथ में मिल करके खुशबूदार हो जाएगी और उसके बाद में महल तक जाएगी। अच्छा, ये गर्मी में भी यहाँ पानी रहती है? हाँ, रहता है ना, लेवल थोड़ा कम हो जाता है। काम होता तो अपन दोबारा वापस आ जाएंगे इधर से। ᱛᱚ ᱱᱤᱛᱚᱜ ᱫᱚᱞᱮ ᱦᱮᱡ ᱟᱠᱟᱱᱟ ᱟᱢᱮᱨ ᱯᱷᱳᱨᱴ᱾ ᱚᱸᱰᱮ ᱜᱮ ᱫᱟᱬᱟ ᱵᱟᱲᱟ ᱦᱩᱭᱩᱜ ᱠᱟᱱᱟ᱾ ᱟᱨ ᱡᱳ ᱪᱟᱞᱟᱜ ᱦᱩᱭᱩᱜ ᱠᱟᱱᱟ, ᱚᱱᱟ ᱫᱚ ᱛᱟᱲᱟᱢ ᱦᱩᱭᱩᱜ ᱠᱟᱱᱟ, ᱵᱚᱞᱮ ᱡᱟᱦᱟᱸᱴᱟᱜ ᱵᱚᱞᱮ ᱯᱷᱳᱨᱴ ᱢᱟ ᱟᱹᱰᱤ ᱞᱟᱹᱴᱩ ᱞᱟᱹᱴᱩ ᱛᱟᱦᱮᱱᱟ, ᱥᱮ ᱫᱚ ᱯᱩᱨᱟᱹ ᱛᱟᱲᱟᱢ ᱦᱩᱭᱩᱜ ᱠᱟᱱᱟ᱾ ᱛᱚ ᱚᱱᱟᱛᱮ ᱱᱤᱛᱚᱜ ᱫᱚ ᱵᱟᱹᱵᱩ ᱛᱟᱹᱠᱤᱱ ᱫᱚ ᱵᱟᱞᱮ ᱟᱹᱜᱩ ᱞᱮᱫ ᱠᱤᱱᱟ, ᱜᱟᱹᱰᱤ ᱨᱮᱞᱮ ᱵᱟᱹᱜᱤ ᱟᱠᱟᱫ ᱠᱤᱱᱟ᱾ ᱟᱞᱮ ᱮᱥᱠᱟᱨ ᱞᱮ ᱦᱤᱡᱩᱜ ᱠᱟᱱᱟ, ᱦᱟᱱᱛᱮᱧ ᱟᱹᱜᱩ ᱠᱮᱫ ᱠᱤᱱᱟ᱾ ᱟᱨ ᱱᱚᱜᱼᱚᱭ ᱧᱮᱞᱚᱜ ᱠᱟᱱ, ᱱᱚᱣᱟ ᱠᱟᱱ ᱜᱮ ᱱᱚᱣᱟ ᱯᱷᱳᱨᱴ ᱨᱮᱭᱟᱜ ᱟᱥᱚᱞ ᱜᱮᱴ ᱫᱚ᱾ ᱟᱞᱮ ᱫᱚ ᱛᱟᱭᱱᱚᱢ ᱱᱟᱠᱷᱟ ᱠᱷᱚᱡ ᱞᱮ ᱦᱮᱡ ᱟᱠᱟᱱᱟ᱾ ᱟᱨ ᱱᱚᱜᱼᱚᱭ ᱱᱚᱰᱮ ᱫᱚ ᱨᱟᱡᱟ ᱫᱚᱨᱵᱟᱨ ᱠᱚ ᱞᱟᱜᱟᱣᱮᱫ ᱠᱟᱱ ᱛᱟᱦᱮᱱᱟ᱾ ᱟᱨ ᱯᱩᱨᱟᱹ ᱟᱹᱰᱤ ᱢᱟᱨᱟᱝ ᱱᱚᱜᱼᱚᱭ ᱱᱚᱣᱟ ᱡᱟᱭᱜᱟ᱾ ᱟᱨ ᱩᱱᱤ ᱜᱟᱭᱤᱰ ᱮ ᱞᱟᱹᱭ ᱞᱮ ᱠᱟᱱ ᱛᱟᱦᱮᱸᱫ ᱥᱮ ᱱᱚᱜᱼᱚ ᱱᱚᱣᱟ ᱛᱤᱱᱟᱹᱜ ᱱᱚᱣᱟ ᱠᱟᱞᱟᱨ ᱧᱮᱞᱚᱜ ᱠᱟᱱᱟ, ᱡᱚᱛᱚ ᱱᱚᱣᱟ ᱫᱚ ᱚᱨᱜᱮᱱᱤᱠ ᱠᱟᱞᱟᱨ ᱠᱟᱱᱟ᱾ 24 कैरेट का लिक्विड गोल्ड है। ये? हाँ। उस जमाने का है कि? जमाने का, आज के जमाने का कुछ भी नहीं है। आज के जमाने का मैं हूँ। बाकी ᱟᱨ ᱤᱱᱟᱹᱜ ᱞᱟᱹᱴᱩ ᱯᱷᱳᱨᱴ ᱛᱟᱦᱮᱸ ᱠᱟᱱᱟ ᱥᱮ, ᱱᱚᱣᱟ ᱫᱚ ᱯᱩᱨᱟᱹ ᱫᱚ ᱟᱞᱮ ᱵᱟᱞᱮ ᱧᱮᱞ ᱫᱟᱲᱮᱭᱟᱫᱟ, ᱠᱤᱭᱩᱸᱠᱤ ᱵᱟᱹᱵᱩ ᱦᱚᱸ ᱜᱟᱹᱰᱤ ᱨᱮ ᱟᱹᱲᱤᱥᱚᱜ ᱠᱟᱱ ᱛᱟᱦᱮᱱᱟ᱾ ᱛᱚ ᱩᱥᱟᱹᱨᱟ ᱚᱱᱟᱛᱮ ᱨᱩᱣᱟᱹᱲ ᱜᱚᱫ ᱱᱟᱞᱮ᱾